ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱞᱳᱠᱥᱚᱵᱷᱟ ᱟᱨ ᱵᱤᱫᱷᱟᱱ ᱥᱚᱵᱷᱟ ᱞᱟᱹᱜᱤᱫ ᱛᱮ ᱯᱩᱱᱟᱜ ᱵᱟᱪᱷᱱᱟᱣ ᱵᱷᱳᱴ ᱟᱛᱟᱝ ᱠᱟᱹᱢᱤᱦᱚᱨᱟ ᱥᱟᱱᱟᱢ ᱯᱟᱲᱟ ᱜᱮ ᱱᱟᱭ ᱱᱟᱯᱟᱭ ᱛᱮ ᱥᱟᱨ ᱥᱟᱹᱜᱩᱱᱚᱜ ᱠᱟᱱ ᱵᱮᱲᱟ ᱨᱮ ᱛᱤᱨᱤᱝ ᱵᱞᱚᱠ ᱨᱮᱭᱟᱜ ᱨᱟᱭᱵᱟᱲᱤ ᱟᱹᱛᱩ ᱜᱚᱨᱟᱢ ᱵᱩᱛᱷ ᱱᱚᱢᱵᱚᱨ 34 ᱨᱮ ᱞᱳᱠᱥᱚᱵᱷᱟ ᱵᱟᱠᱷᱨᱟ ᱵᱷᱳᱴ ᱟᱛᱟᱝ ᱢᱮᱥᱤᱱ EVM machine ᱫᱚ ᱩᱪᱤᱛ ᱵᱟᱝ ᱮ ᱠᱟᱹᱢᱤ ᱠᱟᱱᱟ᱾ ᱡᱟᱦᱟᱸ ᱫᱟᱨᱟᱭ ᱛᱮ ᱥᱮᱛᱟᱜ 7 ᱴᱟᱲᱟᱝ ᱨᱮ ᱵᱷᱳᱴ ᱟᱛᱟᱝ ᱮᱦᱚᱵᱚᱜ ᱠᱟᱛᱷᱟ, ᱢᱮᱱᱠᱷᱟᱱ ᱞᱳᱠᱥᱚᱵᱷᱟ ᱵᱟᱠᱷᱨᱟ ᱵᱷᱳᱴ ᱟᱛᱟᱝ EVM machine ᱠᱷᱟᱨᱟᱯ ᱫᱟᱨᱟᱭ ᱛᱮ ᱵᱷᱳᱴ ᱟᱛᱟᱝ ᱠᱟᱹᱢᱤ ᱦᱚᱨᱟ ᱫᱚ 2 ᱴᱟᱲᱟᱝ ᱛᱟᱭᱚᱢ 9 ᱴᱟᱲᱟᱝ ᱠᱷᱚᱱ ᱵᱷᱳᱴ ᱟᱛᱟᱝ ᱠᱟᱹᱢᱤ ᱦᱚᱨᱟ ᱫᱚ ᱮᱦᱚᱵ ᱥᱟᱹᱜᱩᱱ ᱮᱱᱟ᱾ ᱢᱤᱫ ᱜᱷᱟᱹᱲᱤᱠ EVM machine ᱨᱮᱭᱟᱜ ᱩᱪᱤᱛ ᱠᱟᱹᱢᱤ ᱵᱟᱝᱛᱮ ᱵᱷᱳᱴ ᱮᱢᱤᱭᱟᱹ ᱵᱷᱳᱴᱟᱨᱥ ᱠᱚ ᱛᱟᱞᱟᱨᱮ ᱟᱹᱲᱤᱥ ᱥᱟᱨᱥᱟᱣ ᱞᱮᱱᱟ᱾ ᱛᱟᱭᱚᱢ ᱤᱞᱮᱠᱥᱚᱱ ᱠᱚᱢᱤᱥᱚᱱᱟᱨ ᱨᱤᱱ EVM committee ᱦᱮᱡ ᱠᱟᱛᱮ ᱢᱮᱥᱤᱱ ᱴᱷᱤᱠ ᱛᱟᱭᱚᱢ ᱵᱷᱳᱴ ᱟᱛᱟᱝ ᱠᱟᱹᱢᱤ ᱦᱚᱨᱟ ᱛᱟᱭᱚᱢ ᱫᱚᱦᱲᱟ 2 ᱜᱷᱚᱱᱴᱟ ᱛᱟᱭᱚᱢ ᱛᱮ ᱟᱨ ᱫᱚᱦᱲᱟ ᱛᱮ ᱮᱦᱚᱵ ᱥᱟᱹᱜᱩᱱ ᱮᱱᱟ᱾ ᱛᱤᱱᱟᱹᱜ ᱠᱩᱥᱤ ᱵᱩᱡᱷᱟᱹᱣᱮᱫᱼᱟ ᱵᱷᱳᱴ ᱞᱟᱹᱜᱤᱫ ᱛᱮ, ᱢᱟᱥᱮ ᱞᱟᱹᱭ ᱯᱮ᱾ ᱟᱹᱰᱤ ᱠᱩᱥᱤ ᱜᱮ ᱵᱟᱵᱟ᱾ ᱟᱹᱰᱤ ᱠᱩᱥᱤ ᱜᱮ ᱛᱚ? ᱟᱪᱪᱷᱟ, ᱵᱷᱳᱴ ᱛᱤᱨᱮ ᱮᱦᱚᱵ ᱮᱱᱟ, ᱢᱟᱥᱮ ᱱᱟᱜ ᱞᱟᱹᱭ ᱯᱮ᱾ 9ᱴᱟ ᱦᱩᱭᱱᱟ᱾ 8:50᱾ ᱢᱟᱱᱮ 9ᱴᱟ ᱜᱮ ᱦᱩᱭᱱᱟ, ᱦᱮᱸ ᱪᱮ? 9ᱴᱟ ᱠᱷᱚᱱ ᱮᱦᱚᱵ ᱮᱱᱟ ᱛᱚ? ᱦᱳᱭ, ᱦᱳᱭ᱾ ᱟᱨ ᱪᱮᱫ ᱪᱤᱠᱟᱹ ᱞᱮᱱᱟ ᱛᱟᱦᱮᱸᱫ? ᱢᱮᱥᱤᱱ ᱠᱷᱟᱨᱟᱯ ᱞᱮᱱᱟ᱾ ᱚᱠᱟ? ᱚᱱᱟ ᱤᱭᱟᱹ, ᱵᱷᱳᱴ ᱢᱮᱥᱤᱱ᱾ MP, MP, MP. MP machine, ᱦᱳᱭ᱾ ᱟᱪᱪᱷᱟ, ᱴᱷᱤᱠ᱾ ᱟᱨ ᱩᱫᱽᱜᱟᱹᱨ ᱠᱟᱱᱟ ᱪᱮ ᱵᱟᱝᱟ? ᱩᱫᱽᱜᱟᱹᱨ ᱠᱟᱱᱟ, ᱥᱤᱛᱩᱝ ᱠᱟᱱᱟ, ᱟᱹᱰᱤ ᱢᱩᱥᱠᱤᱞ ᱜᱮᱭᱟ᱾ ᱟᱹᱵᱤᱱ ᱮᱢ ᱦᱩᱭ ᱠᱟᱱᱟ ᱵᱷᱳᱴ? ᱟᱹᱣᱨᱤ ᱜᱮ᱾ ᱟᱹᱣᱨᱤᱭᱟ ᱛᱚ? ᱴᱷᱤᱠ ᱜᱮᱭᱟ, ᱟᱵᱚ ᱦᱮᱡ ᱟᱠᱟᱱᱟ ᱵᱚᱱ ᱡᱟᱦᱟᱸ ᱵᱷᱳᱴ ᱮᱢ ᱦᱮᱸ᱾ EVM machine ᱠᱷᱟᱨᱟᱯ ᱞᱮᱱᱛᱮ ᱵᱟᱵᱚ ᱮᱢ ᱫᱟᱲᱮᱭᱟᱜ ᱠᱟᱱ ᱛᱟᱦᱮᱸᱫ, ᱞᱮᱴ ᱮᱱᱟ᱾ ᱟᱪᱪᱷᱟ᱾ ᱟᱫᱚ ᱱᱤᱛᱚᱜ ᱡᱟᱦᱟᱸ ᱥᱮᱠᱴᱚᱨ ᱚᱯᱷᱤᱥᱟᱨ ᱦᱮᱡ ᱠᱟᱛᱮ ᱚᱱᱟ ᱴᱷᱤᱠ ᱴᱷᱟᱠ ᱦᱚᱴᱚ ᱠᱟᱜᱼᱟ᱾ ᱟᱨ ᱩᱥᱠᱮ ᱵᱟᱫ ᱢᱮᱱᱟᱜ ᱛᱮ ᱱᱤᱛᱚᱜ ᱡᱟᱦᱟᱸ ᱞᱟᱭᱤᱱ ᱨᱮ ᱢᱮᱱᱟᱜ ᱟᱠᱟᱫ ᱵᱚᱱᱟ᱾ ᱟᱪᱪᱷᱟ, ᱟᱪᱪᱷᱟ, ᱫᱷᱚᱱᱭᱚᱵᱟᱫ᱾ ᱛᱤᱨᱤᱝ ᱨᱟᱭᱵᱟᱲᱤ ᱠᱷᱚᱱ ᱚᱨᱡᱩᱱ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾